ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱹᱰᱤ ᱢᱟᱨᱟᱝ ᱠᱷᱚᱵᱚᱨ ᱦᱤᱡᱩᱜᱚᱜ ᱠᱟᱱᱟ ᱯᱚᱪᱷᱤᱢ ᱵᱟᱝᱜᱟᱞ ᱨᱮᱭᱟᱜ ᱩᱛᱛᱚᱨ ᱫᱤᱱᱟᱡᱽᱯᱩᱨ ᱰᱤᱥᱴᱨᱤᱠᱴ ᱠᱷᱚᱱ, ᱡᱟᱦᱟᱸ ᱫᱚ ᱵᱟᱨ ᱵᱟᱨ ᱜᱷᱚᱱᱚ ᱜᱷᱚᱱᱚ ᱰᱤᱥᱴᱨᱤᱠᱴ ᱠᱚᱢᱤᱴᱤ, ᱵᱞᱚᱠ ᱠᱚᱢᱤᱴᱤ ᱱᱚᱝᱠᱟ ᱛᱮᱭᱟᱨᱚᱜ ᱠᱟᱱᱟ, ᱵᱮᱱᱟᱣᱚᱜ ᱠᱟᱱᱟ᱾ ᱟᱨ ᱱᱚᱰᱮ ᱢᱤᱫᱴᱮᱱ ᱜᱚᱱᱰᱚᱜᱳᱞ ᱮᱛᱚᱦᱚᱵ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱛᱟᱞᱟᱨᱮ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱜᱮ ᱮ ᱴᱤᱢ, ᱵᱤ ᱴᱤᱢ ᱱᱚᱝᱠᱟ ᱠᱚ ᱛᱮᱭᱟᱨᱚᱜ ᱠᱟᱱᱟ᱾ ᱡᱟᱦᱟᱸ ᱫᱚ ᱢᱟᱨᱮ ᱠᱚᱠᱚ ᱛᱟᱦᱮᱸ ᱠᱟᱱ, ᱩᱱᱠᱩ ᱠᱚ ᱵᱟᱫ ᱠᱟᱛᱮ ᱱᱟᱣᱟ ᱛᱮ ᱟᱨᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱠᱚᱢᱤᱴᱤ, ᱢᱟᱱᱮ ᱫᱚ ᱰᱤᱥᱴᱨᱤᱠᱴ ᱠᱚᱢᱤᱴᱤ ᱠᱚ ᱛᱮᱭᱟᱨ ᱟᱠᱟᱫᱼᱟ᱾ ᱟᱨ ᱚᱱᱟ ᱛᱮᱭᱟᱨ ᱟᱠᱟᱫ ᱠᱚᱢᱤᱴᱤ ᱠᱚ ᱪᱮᱛᱟᱱ ᱨᱮ ᱡᱟᱦᱟᱸ ᱫᱚ ᱢᱤᱫ ᱦᱚᱲ ᱨᱚᱵᱤ ᱦᱟᱸᱥᱫᱟ, ᱩᱱᱤ ᱫᱚ ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱢᱯᱟᱫᱚᱠ ᱥᱮᱠᱨᱮᱴᱟᱨᱤ ᱠᱟᱱᱟᱭ᱾ ᱚᱱᱟ ᱪᱮᱛᱟᱱ ᱩᱱᱤ ᱱᱚᱣᱟ ᱠᱚᱢᱤᱴᱤ ᱵᱮᱱᱟᱜ ᱪᱮᱛᱟᱱ ᱨᱮ ᱥᱮ ᱱᱚᱣᱟ ᱜᱚᱱᱰᱚᱜᱳᱞ ᱨᱮᱭᱟᱜ ᱠᱟᱛᱷᱟ ᱡᱟᱦᱟᱸ ᱪᱟᱞᱟᱜ ᱠᱟᱱ, ᱱᱚᱣᱟ ᱪᱮᱛᱟᱱ ᱨᱮ ᱪᱮᱫ ᱮ ᱢᱮᱱ ᱠᱮᱫᱟ, ᱫᱮᱞᱟ ᱵᱚᱱ ᱟᱸᱡᱚᱢ ᱞᱮᱛᱟᱭ ᱜᱮ᱾ ᱜᱚᱢᱠᱮ, ᱛᱤᱦᱤᱧ ᱟᱵᱮᱱ ᱩᱛᱛᱚᱨ ᱫᱤᱱᱟᱡᱽᱯᱩᱨ ᱰᱤᱥᱴᱨᱤᱠᱴ ᱡᱟᱦᱟᱸ ᱢᱮᱱᱟᱜᱼᱟ, ᱱᱚᱣᱟ ᱩᱛᱛᱚᱨ ᱫᱤᱱᱟᱡᱽᱯᱩᱨ ᱰᱤᱥᱴᱨᱤᱠᱴ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱟᱵᱮᱱ ᱥᱚᱢᱯᱟᱫᱚᱠ ᱠᱚ ᱫᱚᱦᱚ ᱠᱟᱜ ᱵᱮᱱᱟ ᱥᱮᱠᱨᱮᱴᱟᱨᱤ ᱞᱮᱠᱟᱛᱮ᱾ ᱟᱨ ᱱᱚᱣᱟ ᱢᱟᱲᱟᱝ ᱨᱮᱦᱚᱸ ᱟᱨᱦᱚᱸ ᱠᱚ ᱛᱟᱦᱮᱸ ᱠᱟᱱᱟ ᱠᱚ, ᱰᱤᱥᱴᱨᱤᱠᱴ ᱯᱨᱮᱥᱤᱰᱮᱱᱴ ᱦᱚᱸᱠᱚ ᱛᱟᱦᱮᱸ ᱠᱟᱱᱟ, ᱰᱤᱥᱴᱨᱤᱠᱴ ᱥᱮᱠᱨᱮᱴᱟᱨᱤ ᱥᱚᱢᱯᱟᱫᱚᱠ ᱦᱚᱸᱠᱚ ᱛᱟᱦᱮᱸ ᱠᱟᱱᱟ᱾ ᱛᱚ ᱟᱪᱠᱟᱛᱮ ᱟᱵᱮᱱ ᱱᱚᱝᱠᱟ ᱠᱚ ᱪᱮᱫ ᱞᱮᱠᱟᱛᱮ ᱠᱚ ᱥᱮᱠᱨᱮᱴᱟᱨᱤ ᱠᱚ ᱵᱮᱱᱟᱣ ᱠᱮᱫ ᱵᱮᱱᱟ ᱟᱵᱮᱱ, ᱟᱨ ᱱᱚᱣᱟ ᱟᱵᱮᱱᱟᱜ ᱥᱚᱦᱚᱢᱚᱛ ᱪᱮᱫ? ᱛᱚ ᱯᱟᱹᱦᱤᱞ ᱞᱮᱠᱟᱛᱮ ᱞᱤᱧ ᱨᱚᱲ ᱦᱚᱪᱚᱭᱮᱫᱟ ᱡᱮ ᱱᱚᱣᱟ ᱟᱹᱫᱤᱵᱟᱹᱥᱤ ᱥᱮᱸᱜᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱛᱚ ᱱᱚᱜᱼᱚᱭ ᱡᱮ ᱱᱤᱛᱚᱜ ᱱᱚᱣᱟ ᱠᱚ ᱵᱮᱱᱟᱣ ᱦᱩᱭᱩᱜ ᱠᱟᱱ ᱥᱮ ᱪᱮᱫ ᱱᱤᱛᱚᱜ ᱠᱚ ᱫᱩᱲᱩᱵ ᱠᱟᱛᱮ ᱥᱮ ᱥᱚᱝᱜᱚᱴᱷᱚᱱ ᱠᱚ ᱠᱚᱢᱤᱴᱤ ᱠᱚ ᱱᱟᱣᱟ ᱠᱚ ᱜᱚᱴᱷᱚᱱᱮᱫ ᱠᱟᱱ, ᱱᱚᱣᱟ ᱫᱚ ᱤᱧ ᱫᱚ ᱦᱟᱸᱜ ᱵᱟᱹᱧ ᱵᱟᱲᱟᱭᱟ ᱩᱱᱟᱹᱜ ᱫᱚ᱾ ᱛᱟᱦᱚᱞᱮ ᱤᱧ ᱫᱚ ᱱᱚᱣᱟ ᱫᱚ ᱪᱤᱠᱟᱛᱮᱢ ᱵᱟᱰᱟᱭ ᱠᱮᱫᱟ ᱛᱟᱦᱚᱞᱮ? ᱟᱢ ᱠᱚ ᱮᱢ ᱠᱟᱣᱟᱫ ᱢᱮᱭᱟ, ᱥᱮᱠᱨᱮᱴᱟᱨᱤ ᱠᱚ ᱮᱢ ᱠᱟᱣᱟᱫ ᱢᱮᱭᱟ, ᱥᱚᱢᱯᱟᱫᱚᱠ ᱠᱚ ᱮᱢ ᱠᱟᱣᱟᱫ ᱢᱮᱭᱟ ᱩᱛᱛᱚᱨ ᱫᱤᱱᱟᱡᱽᱯᱩᱨ ᱨᱮᱭᱟᱜ? ᱟᱫᱚ ᱮᱢ ᱠᱟᱣᱫᱤᱧᱟ ᱠᱚ, ᱱᱚᱣᱟ ᱫᱚ ᱦᱟᱸᱜ ᱢᱤᱫ ᱫᱚᱢ ᱞᱟᱦᱟ ᱠᱚ ᱯᱷᱳᱱ ᱧᱚᱜ ᱟᱹᱫᱤᱧ ᱛᱟᱦᱮᱱᱟ ᱡᱮ ᱱᱚᱝᱠᱟ ᱱᱚᱝᱠᱟ ᱵᱮᱯᱟᱨ ᱠᱟᱱᱟ, ᱡᱮ ᱟᱢ ᱡᱮᱞᱟ ᱥᱚᱢᱯᱟᱫᱚᱠ ᱥᱮ ᱡᱮᱞᱟ ᱥᱚᱝᱥᱳᱡᱚᱠ ᱞᱮ ᱫᱚᱦᱚ ᱢᱮᱭᱟ᱾ ᱟᱫᱚ ᱤᱧ ᱢᱮᱛᱟᱜ ᱠᱚᱣᱟ ᱡᱮ ᱤᱧ ᱫᱚ ᱱᱚᱝᱠᱟ ᱫᱚ ᱵᱟᱹᱧ ᱠᱟᱹᱢᱤ ᱫᱟᱲᱮᱭᱟᱜᱼᱟ, ᱟᱨ ᱤᱧᱟᱹᱜ ᱵᱮᱥᱛᱚ ᱜᱤᱭᱟᱹᱧ, ᱟᱭᱢᱟ ᱰᱷᱮᱨ ᱠᱟᱹᱢᱤ ᱢᱮᱱᱟᱜ ᱛᱤᱧᱟᱹ, ᱟᱨ ᱥᱚᱢᱚᱭ ᱵᱟᱹᱧ ᱮᱢ ᱫᱟᱲᱮᱭᱟᱜᱼᱟ᱾ ᱛᱟᱦᱚᱸ ᱢᱟ ᱟᱢ ᱱᱤᱛᱚᱜ ᱢᱟ ᱥᱚᱢᱯᱟᱫᱚᱠ ᱠᱟᱱᱟ, ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ ᱥᱚᱢᱯᱟᱫᱚᱠ ᱠᱟᱱᱟ᱾ ᱥᱚᱢᱯᱟᱫᱚᱠ ᱠᱚ ᱫᱚᱦᱚ ᱠᱟᱹᱫᱤᱧᱟ, ᱢᱮᱱᱠᱷᱟᱱ ᱤᱧ ᱫᱚ ᱱᱚᱣᱟ ᱨᱮ ᱨᱟᱹᱡᱤ ᱫᱚ ᱵᱟᱹᱱᱩᱧᱟ, ᱥᱮ ᱤᱧ ᱫᱚ ᱱᱚᱣᱟ ᱫᱚ ᱵᱟᱹᱧ ᱜᱚᱜ ᱵᱷᱟᱹᱨᱭᱟᱹ ᱫᱟᱲᱮᱭᱟᱜᱼᱟ᱾ ᱱᱤᱛᱚᱜ ᱛᱟᱦᱚᱞᱮ ᱪᱮᱫ ᱟᱢ ᱥᱚᱢᱯᱟᱫᱚᱠ ᱞᱮᱠᱟᱛᱮᱢ ᱠᱟᱹᱢᱤᱭᱟᱢ ᱥᱮ ᱵᱟᱢ ᱠᱟᱹᱢᱤ ᱫᱟᱲᱮᱭᱟᱜᱼᱟ? ᱱᱚᱣᱟ ᱫᱚ ᱵᱟᱹᱧ ᱠᱟᱹᱢᱤ ᱫᱟᱲᱮᱭᱟᱜᱼᱟ, ᱪᱮᱫᱟᱜ ᱡᱮ ᱛᱷᱚᱲᱟ ᱠᱤᱪᱷᱩ ᱫᱤᱱ ᱞᱟᱦᱟ ᱨᱤᱧ ᱵᱟᱲᱟᱭ ᱧᱟᱢ ᱧᱚᱜᱼᱟ ᱡᱮ ᱪᱚᱯᱨᱟ ᱵᱞᱚᱠ ᱪᱟ ᱵᱟᱜᱟᱱ ᱱᱤᱭᱟᱹ ᱫᱚ ᱠᱤᱪᱷᱩ ᱜᱚᱱᱰᱚᱜᱳᱞ ᱪᱟᱞᱟᱜ ᱠᱟᱱᱟ᱾ ᱟᱨ ᱱᱚᱣᱟ ᱨᱮ ᱠᱤᱪᱷᱩ ᱜᱟᱱ ᱠᱚᱨᱢᱤ ᱠᱚ ᱥᱮ ᱠᱟᱹᱢᱤᱭᱟᱹ ᱠᱚ, ᱱᱩᱠᱩ ᱠᱚ ᱜᱚᱱᱰᱚᱜᱳᱞ ᱦᱟᱱᱛᱮ ᱱᱟᱛᱮ ᱵᱟᱲᱟᱣ ᱟᱠᱟᱱ ᱛᱮ ᱱᱩᱠᱩᱣᱟᱜ ᱡᱚᱛᱚᱠᱷᱚᱱ ᱯᱚᱨᱡᱚᱱᱛᱚ ᱟᱠᱚᱣᱟᱜ ᱥᱚᱝᱥᱳᱫᱷᱚᱱ ᱵᱟᱝ ᱦᱩᱭᱩᱜ ᱠᱟᱱᱟ, ᱥᱚᱢᱚᱥᱥᱟ ᱨᱮᱭᱟᱜ ᱥᱚᱢᱟᱫᱷᱟᱱ ᱵᱟᱝ ᱦᱩᱭᱩᱜ ᱠᱟᱱᱟ, ᱵᱤᱪᱟᱹᱨ ᱵᱟᱠᱚ ᱧᱟᱢ ᱮᱫᱟ, ᱯᱩᱱᱚᱨᱟᱭ ᱵᱤᱪᱟᱹᱨ ᱥᱮ ᱦᱩᱭᱩᱜᱼᱟ ᱥᱮ ᱵᱟᱝ ᱦᱩᱭᱩᱜᱼᱟ, ᱱᱚᱣᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱩᱠᱩ ᱥᱚᱢᱟᱫᱷᱟᱱ ᱡᱚᱠᱷᱚᱱ ᱵᱟᱠᱚ ᱧᱟᱢ ᱮᱫᱟ, ᱛᱚᱠᱷᱚᱱ ᱯᱚᱨᱡᱚᱱᱛᱚ ᱤᱧ ᱫᱚ ᱱᱚᱣᱟ ᱠᱚᱫᱚ ᱵᱟᱹᱧ ᱜᱚᱜ ᱵᱷᱟᱹᱨᱤ ᱫᱟᱲᱮᱭᱟᱜ ᱠᱟᱱᱟ᱾ ᱟᱨ ᱱᱚᱣᱟ ᱯᱚᱧᱪᱟᱭᱮᱛ ᱞᱮᱵᱮᱞ ᱨᱮᱧ ᱠᱟᱹᱢᱤ ᱠᱟᱱᱟ, ᱯᱚᱧᱪᱟᱭᱮᱛ ᱠᱷᱚᱱ ᱰᱟᱭᱨᱮᱠᱴ ᱡᱮᱞᱟ ᱛᱮᱠᱚ ᱤᱫᱤᱭᱤᱧᱟ, ᱱᱚᱣᱟ ᱫᱚ ᱤᱧ ᱦᱚᱸ ᱢᱚᱡᱽ ᱫᱚ ᱵᱟᱹᱧ ᱵᱩᱡᱷᱟᱹᱣ ᱮᱫᱟ᱾ ᱱᱚᱣᱟ ᱡᱩᱫᱤ ᱫᱩᱲᱩᱵ ᱧᱟᱯᱟᱢ ᱠᱟᱛᱮ ᱢᱚᱡᱽ ᱛᱮ ᱜᱟᱞᱢᱟᱨᱟᱣ ᱞᱮᱱᱠᱷᱟᱡ᱾ ᱟᱪᱪᱷᱟ, ᱱᱚᱣᱟ ᱡᱷᱟᱢᱮᱞᱟ ᱡᱟᱦᱟᱸ ᱪᱟᱞᱟᱜ ᱠᱟᱱᱟ ᱩᱛᱛᱚᱨ ᱫᱤᱱᱟᱡᱽᱯᱩᱨ ᱨᱮ ᱟᱹᱫᱤᱵᱟᱹᱥᱤ ᱥᱮᱸᱜᱮᱞ ᱠᱚᱨᱢᱤ ᱠᱚ ᱪᱮᱛᱟᱱ ᱨᱮ, ᱱᱚᱣᱟ ᱥᱚᱢᱟᱫᱷᱟᱱ ᱨᱮᱭᱟᱜ ᱫᱚᱨᱠᱟᱨ ᱢᱮᱱᱟᱜᱼᱟ ᱥᱮ ᱵᱟᱹᱱᱩᱜᱼᱟ? ᱥᱚᱢᱟᱫᱷᱟᱱ ᱨᱮᱭᱟᱜ ᱫᱚᱨᱠᱟᱨ ᱢᱮᱱᱟᱜᱼᱟ, ᱠᱟᱨᱚᱱ ᱱᱚᱣᱟ ᱚᱠᱚᱭᱮ ᱥᱚᱢᱟᱫᱷᱟᱱᱟ? ᱱᱚᱣᱟ ᱫᱚ ᱚᱠᱚᱭ ᱠᱚ ᱱᱤᱭᱟᱹᱛᱮ ᱵᱟᱹᱲᱤᱡ ᱦᱩᱭ ᱠᱟᱱᱟ ᱥᱮ ᱜᱚᱱᱰᱚᱜᱳᱞ ᱦᱩᱭ ᱠᱟᱱᱟ, ᱩᱱᱠᱩ ᱠᱚ ᱱᱤᱭᱟᱹ ᱛᱮᱜᱮ ᱥᱚᱢᱟᱫᱷᱟᱱ ᱦᱩᱭᱩᱜᱼᱟ, ᱩᱱᱠᱩ ᱜᱮᱠᱚ ᱥᱚᱢᱟᱫᱷᱟᱱᱟ᱾ ᱟᱪᱪᱷᱟ, ᱟᱵᱮᱱ ᱞᱟᱹᱭ ᱵᱮᱱ, ᱫᱩᱨᱜᱟ ᱢᱩᱨᱢᱩ, ᱩᱱᱤ ᱱᱤᱭᱟᱹ ᱱᱤᱛᱚᱜ ᱡᱟᱦᱟᱸ ᱠᱚ ᱡᱟᱹᱨᱤ ᱠᱮᱫᱟ, ᱱᱚᱣᱟ ᱞᱟᱦᱟᱨᱮ ᱩᱱᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱮ ᱛᱟᱦᱮᱸ ᱠᱟᱱᱟ ᱩᱛᱛᱚᱨ ᱫᱤᱱᱟᱡᱽᱯᱩᱨ ᱨᱮᱱ᱾ ᱚᱱᱟ ᱤᱫᱤ ᱠᱟᱛᱮ ᱪᱮᱫ ᱵᱮᱱ ᱢᱮᱱᱟ? ᱩᱱᱤ ᱛᱮᱦᱮᱧ ᱵᱟᱠᱚ ᱵᱟᱰᱟᱭ ᱦᱚᱪᱚ ᱠᱟᱫᱮᱭᱟ ᱡᱮ ᱟᱢ ᱫᱚ, ᱛᱮᱦᱮᱧ ᱥᱟᱥᱯᱮᱱᱰ ᱦᱚᱸ ᱵᱟᱠᱚ ᱵᱟᱰᱟᱭ ᱦᱚᱪᱚ ᱠᱟᱫᱮᱭᱟ ᱥᱮ ᱵᱟᱠᱚ ᱵᱟᱰᱟᱭ ᱦᱚᱪᱚ ᱠᱟᱫᱮᱭᱟ ᱡᱮ ᱟᱢ ᱫᱚᱞᱮ ᱵᱟᱫ ᱮᱫ ᱢᱮᱭᱟ᱾ ᱦᱮᱸ, ᱱᱚᱣᱟ ᱫᱚ ᱟᱹᱰᱤ ᱢᱟᱨᱟᱝ ᱢᱤᱫ ᱞᱮᱠᱟᱱᱟᱜ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱢᱤᱫᱴᱮᱡ ᱡᱮᱞᱟ ᱯᱨᱮᱥᱤᱰᱮᱱᱴ ᱛᱟᱦᱮᱱ ᱛᱩᱞᱩᱡ ᱟᱨ ᱢᱤᱫᱴᱮᱡ ᱡᱮᱞᱟ ᱯᱨᱮᱥᱤᱰᱮᱱᱴ ᱵᱮᱱᱟᱣ ᱦᱩᱭᱩᱜ ᱠᱟᱱᱟ, ᱱᱚᱣᱟ ᱫᱚ ᱟᱹᱰᱤ ᱵᱟᱹᱲᱤᱡ ᱜᱮ ᱵᱩᱡᱷᱟᱹᱜ ᱠᱟᱱᱟ᱾ ᱪᱮᱫᱟᱜ ᱥᱮ ᱛᱮᱦᱮᱧ ᱢᱤᱫ ᱦᱚᱲ ᱵᱮᱱᱟᱣ ᱠᱟᱛᱮ ᱩᱱᱤᱭᱟᱜ ᱪᱮᱫ ᱚᱵᱚᱥᱛᱷᱟ ᱢᱮᱱᱟᱜᱼᱟ ᱥᱮ ᱵᱟᱹᱱᱩᱜᱼᱟ, ᱪᱮᱫ ᱞᱮᱠᱟ ᱢᱮᱱᱟᱭᱟ ᱵᱟᱹᱱᱩᱭᱟ, ᱥᱮ ᱪᱮᱫ ᱨᱮ ᱩᱱᱤ ᱥᱮᱴᱮᱨᱚᱜ ᱠᱟᱱᱟᱭ ᱥᱮ ᱵᱟᱭ ᱥᱮᱴᱮᱨᱚᱜ ᱠᱟᱱᱟ, ᱜᱚᱲᱚᱜ ᱠᱟᱱᱟᱭ ᱥᱮ ᱵᱟᱭ ᱜᱚᱲᱚᱜ ᱠᱟᱱᱟ, ᱱᱚᱣᱟ ᱠᱚ ᱵᱟᱝ ᱵᱟᱲᱟᱭ ᱠᱟᱛᱮ ᱢᱤᱫ ᱦᱚᱲ ᱡᱮᱞᱟ ᱠᱷᱚᱱ ᱚᱪᱚᱜ ᱫᱚ, ᱱᱚᱣᱟ ᱫᱚ ᱟᱹᱰᱤ ᱢᱟᱨᱟᱝ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱷᱚᱛᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱷᱚᱛᱤ ᱦᱩᱭᱩᱜᱼᱟ᱾ ᱟᱨᱦᱚᱸ ᱢᱤᱫᱴᱮᱡ ᱞᱤᱧ ᱠᱩᱞᱤᱭᱮᱫ ᱵᱮᱱᱟ, ᱡᱟᱦᱟᱸ ᱫᱚ ᱟᱵᱮᱱ ᱦᱚᱸ ᱪᱟᱠᱞᱤᱭᱟ ᱛᱷᱟᱱᱟ ᱨᱮᱱ ᱠᱟᱱ ᱜᱮᱭᱟᱵᱮᱱ᱾ ᱦᱮᱸ, ᱦᱮᱸ᱾ ᱟᱨ ᱥᱩᱠᱞᱟᱞ ᱥᱚᱨᱮᱱ, ᱩᱱᱤ ᱦᱚᱸ ᱪᱟᱠᱞᱤᱭᱟ ᱛᱷᱟᱱᱟ ᱨᱮᱱ ᱠᱟᱱ ᱜᱮᱭᱟᱭ᱾ ᱦᱮᱸ, ᱦᱮᱸ᱾ ᱟᱨ ᱥᱩᱠᱞᱟᱞ ᱥᱚᱨᱮᱱ ᱥᱴᱮᱴ, ᱢᱟᱱᱮ ᱳᱭᱮᱥᱴ ᱵᱮᱝᱜᱚᱞ ᱨᱮᱱ ᱵᱷᱟᱭᱤᱥ ᱯᱨᱮᱥᱤᱰᱮᱱᱴ ᱮ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ᱾ ᱦᱮᱸ᱾ ᱱᱤᱛᱚᱜ ᱩᱱᱤ ᱰᱤᱥᱴᱨᱤᱠᱴ ᱩᱛᱛᱚᱨ ᱫᱤᱱᱟᱡᱽᱯᱩᱨ ᱨᱮᱱ ᱯᱨᱮᱥᱤᱰᱮᱱᱴ ᱠᱚ ᱫᱚᱦᱚ ᱠᱟᱫᱮᱭᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ᱾ ᱢᱟᱱᱮ ᱥᱴᱮᱴ ᱞᱮᱵᱮᱞ ᱠᱷᱚᱱ ᱰᱤᱥᱴᱨᱤᱠᱴ ᱨᱮᱠᱚ ᱟᱹᱜᱩ ᱠᱮᱫᱮᱭᱟ, ᱱᱚᱣᱟ ᱤᱫᱤ ᱠᱟᱛᱮ ᱟᱵᱮᱱᱟᱜ ᱡᱟᱦᱟᱱᱟᱜ ᱟᱥᱠᱮᱛ? ᱟᱥᱠᱮᱛ ᱫᱚ ᱱᱚᱣᱟ ᱜᱮ, ᱛᱮᱦᱮᱧ ᱢᱤᱫᱴᱮᱡ ᱥᱴᱮᱴ ᱯᱨᱮᱥᱤᱰᱮᱱᱴ ᱡᱮᱞᱟᱛᱮᱭ ᱦᱤᱡᱩᱜ ᱠᱟᱱᱟ, ᱱᱚᱣᱟ ᱢᱟ ᱟᱹᱰᱤ ᱢᱟᱨᱟᱝ ᱟᱥᱠᱮᱛ ᱠᱟᱱ ᱜᱮᱭᱟ᱾ ᱪᱮᱫ ᱞᱮᱠᱟᱨᱮ ᱟᱵᱚᱣᱟᱜ ᱩᱛᱛᱚᱨ ᱫᱤᱱᱟᱡᱽᱯᱩᱨ ᱨᱮ ᱟᱨᱦᱚᱸ ᱦᱚᱲ ᱢᱮᱱᱟᱜ ᱠᱚᱣᱟ, ᱛᱮᱦᱮᱧ ᱩᱱᱤ ᱵᱟᱝ ᱠᱟᱛᱮ ᱟᱨᱦᱚᱸ ᱦᱚᱲ ᱫᱚᱠᱚ ᱛᱟᱦᱮᱸ ᱠᱟᱱᱟ ᱞᱟᱛᱟᱨ ᱞᱮᱵᱮᱞ ᱨᱮ, ᱩᱱᱠᱩ ᱛᱚ ᱠᱚ ᱨᱟᱠᱟᱵ ᱫᱟᱲᱮ ᱠᱮᱠᱚᱣᱟ ᱡᱮᱞᱟ ᱯᱨᱮᱥᱤᱰᱮᱱᱴ᱾ ᱛᱮᱦᱮᱧ ᱩᱱᱤ ᱨᱟᱡᱽᱡᱚ ᱠᱷᱚᱱ ᱞᱟᱛᱟᱨ ᱫᱚ ᱪᱤᱠᱟᱛᱮᱭ ᱯᱷᱮᱰ ᱮᱱᱟ? ᱟᱪᱪᱷᱟ, ᱩᱱᱤᱭᱟᱜ ᱢᱚᱱᱮ ᱨᱮ ᱡᱟᱦᱟᱱᱟᱜ ᱟᱜᱷᱟᱛ ᱦᱩᱭ ᱫᱟᱲᱮᱭᱟᱜᱼᱟ ᱪᱮ, ᱡᱮ ᱥᱴᱮᱴ ᱞᱮᱵᱮᱞ ᱠᱷᱚᱱ ᱰᱤᱥᱴᱨᱤᱠᱴ ᱞᱮᱵᱮᱞ ᱨᱮᱠᱚ ᱟᱹᱜᱩ ᱠᱮᱫᱮᱭᱟ, ᱪᱮᱛᱟᱱ ᱠᱷᱚᱱ ᱞᱟᱛᱟᱨ ᱨᱮᱠᱚ ᱯᱷᱮᱰ ᱠᱮᱫᱮᱭᱟ, ᱰᱤᱢᱳᱞᱟᱭᱤᱡᱽ ᱞᱮᱠᱟ? ᱱᱚᱣᱟ ᱫᱚ ᱥᱩᱠᱞᱟᱞ ᱜᱚᱢᱠᱮ ᱜᱮ ᱵᱩᱡᱷᱟᱹᱣᱟ, ᱟᱭᱟᱜ ᱢᱚᱱᱮ ᱨᱮ ᱛᱤᱱᱟᱹᱜ ᱜᱟᱱ ᱟᱜᱷᱟᱛ ᱵᱚᱞᱚ ᱟᱠᱟᱱᱟ ᱥᱮ ᱵᱟᱝ ᱵᱚᱞᱚ ᱟᱠᱟᱱᱟ, ᱚᱱᱟ ᱫᱚ ᱩᱱᱤ ᱜᱮᱭ ᱞᱟᱹᱭ ᱫᱟᱲᱮᱭᱟᱜᱼᱟ᱾ ᱟᱵᱮᱱ ᱪᱮᱫ ᱛᱟᱦᱚᱞᱮ ᱱᱚᱣᱟ ᱩᱛᱛᱚᱨ ᱫᱤᱱᱟᱡᱽᱯᱩᱨ ᱨᱮ ᱡᱟᱦᱟᱸ ᱪᱟ ᱵᱟᱜᱟᱱ ᱤᱫᱤ ᱠᱟᱛᱮ ᱪᱚᱯᱨᱟ ᱨᱮ ᱡᱟᱦᱟᱸ ᱡᱮ ᱡᱷᱟᱢᱮᱞᱟ ᱪᱟᱞᱟᱜ ᱠᱟᱱᱟ, ᱚᱸᱰᱮ ᱱᱚᱣᱟ ᱥᱚᱢᱟᱫᱷᱟᱱ ᱯᱚᱨᱮ ᱜᱮ ᱱᱚᱣᱟ ᱰᱤᱥᱴᱨᱤᱠᱴ ᱠᱚᱢᱤᱴᱤ ᱜᱚᱴᱷᱚᱱ ᱞᱮᱱᱠᱷᱟᱱ ᱜᱮ ᱵᱷᱟᱜᱤᱜᱼᱟ ᱪᱮ? ᱟᱵᱮᱱ ᱪᱮᱫ ᱵᱮᱱ ᱢᱮᱱᱫᱟ? ᱦᱮᱸ, ᱱᱚᱣᱟ ᱰᱤᱥᱴᱨᱤᱠᱴ ᱠᱚᱢᱤᱴᱤ ᱜᱚᱴᱷᱚᱱ ᱫᱚ ᱱᱚᱣᱟ ᱡᱚᱛᱚᱠᱷᱚᱱ ᱯᱚᱨᱡᱚᱱᱛᱚ ᱵᱤᱪᱟᱹᱨ ᱵᱟᱭ ᱮᱢ ᱮᱫᱟ ᱥᱮ ᱵᱟᱝ ᱧᱟᱢᱚᱜ ᱠᱟᱱᱟ, ᱚᱱᱟ ᱞᱟᱦᱟ ᱫᱚ ᱠᱚᱢᱤᱴᱤ ᱜᱚᱴᱷᱚᱱ ᱫᱚ ᱢᱟᱱᱮ ᱵᱟᱹᱲᱤᱡ ᱜᱮᱞᱤᱧ ᱵᱩᱡᱷᱟᱹᱣ ᱮᱫᱟ ᱱᱚᱣᱟ ᱫᱚ᱾ ᱡᱮᱦᱮᱛᱩ ᱟᱵᱚ ᱡᱮ ᱱᱚᱰᱮ ᱵᱚᱱ ᱮ ᱵᱤᱜ ᱠᱟᱱᱟ, ᱵᱟᱨ ᱫᱚᱞᱚᱜ ᱠᱟᱱᱟ ᱵᱚᱱ, ᱱᱚᱣᱟ ᱫᱚ ᱢᱟᱱᱮ ᱪᱟᱞᱟᱣ ᱦᱚᱸ ᱚᱥᱩᱵᱤᱫᱷᱟ ᱜᱮᱭᱟ, ᱟᱨ ᱥᱮ ᱦᱚᱲ ᱠᱚᱦᱚᱸ ᱱᱚᱣᱟ ᱫᱚ ᱵᱟᱹᱲᱤᱡ ᱜᱮᱠᱚ ᱢᱮᱛᱟᱣᱟᱜᱼᱟ᱾ ᱟᱪᱪᱷᱟ, ᱮ ᱴᱤᱢ ᱵᱤ ᱴᱤᱢ ᱯᱮ ᱵᱮᱱᱟᱜ ᱠᱟᱱᱟ, ᱵᱤ ᱴᱤᱢ ᱫᱚ ᱚᱠᱚᱭ ᱠᱚ ᱵᱮᱱᱟᱜ ᱠᱟᱱᱟ, ᱮ ᱴᱤᱢ ᱫᱚ ᱚᱠᱚᱭ ᱠᱚ ᱛᱮᱭᱟᱨᱚᱜ ᱠᱟᱱᱟ? ᱮ ᱴᱤᱢ ᱫᱚ ᱱᱩᱠᱩ ᱱᱤᱛᱚᱜ ᱡᱟᱦᱟᱸ ᱫᱚ ᱱᱩᱠᱩ ᱡᱳᱱᱟᱞ ᱦᱮᱰ ᱥᱮᱫ ᱠᱷᱚᱱ ᱠᱚ ᱵᱮᱱᱟᱜ ᱠᱟᱱᱟ ᱥᱮ ᱵᱮᱱᱟᱜ ᱠᱟᱱᱟ, ᱟᱨ ᱱᱤᱛᱚᱜ ᱵᱤ ᱴᱤᱢ ᱫᱚ ᱱᱩᱠᱩ ᱱᱚᱜᱼᱚᱭ ᱱᱤᱛᱚᱜ ᱡᱟᱦᱟᱸ ᱫᱚ ᱱᱩᱠᱩ ᱵᱟᱫ ᱦᱩᱭ ᱠᱟᱱᱟ ᱥᱚᱝᱜᱚᱴᱷᱚᱱ ᱠᱷᱚᱱ ᱥᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱡᱳᱱᱟᱞ ᱦᱮᱰ ᱵᱚᱞᱛᱮ ᱚᱠᱚᱭ ᱢᱟᱞᱫᱟ ᱡᱳᱱᱟᱞ ᱦᱮᱰ ᱢᱮᱱᱛᱮ ᱢᱳᱦᱚᱱ ᱦᱟᱸᱥᱫᱟ᱾ ᱦᱮᱸ, ᱢᱳᱦᱚᱱ ᱦᱟᱸᱥᱫᱟ᱾ ᱵᱤ ᱴᱤᱢ, ᱛᱟᱦᱞᱮ ᱩᱱᱠᱩ ᱫᱚ ᱮ ᱴᱤᱢ᱾ ᱮ ᱴᱤᱢ᱾ ᱟᱨ ᱵᱤ ᱴᱤᱢ ᱫᱚ ᱚᱠᱚᱭ ᱛᱟᱠᱚ? ᱫᱩᱨᱜᱟ, ᱚᱠᱚᱭ ᱠᱚ ᱵᱟᱫᱚᱜᱚᱜ ᱠᱟᱱ ᱩᱱᱠᱩ? ᱚᱠᱚᱭ ᱠᱚ ᱵᱟᱫᱚᱜ ᱠᱟᱱ ᱩᱱᱠᱩ? ᱵᱟᱫᱚᱜ ᱠᱟᱱᱟ ᱠᱚ ᱫᱩᱨᱜᱟ ᱢᱩᱨᱢᱩ, ᱨᱩᱯᱥᱟ ᱦᱟᱸᱥᱫᱟ, ᱟᱨᱦᱚᱸ ᱩᱱᱠᱩ ᱚᱱᱟ ᱥᱚᱸᱜᱮ ᱛᱮ ᱟᱨᱦᱚᱸ ᱟᱭᱢᱟ ᱦᱚᱲ ᱠᱚ᱾ ᱥᱚᱨᱠᱟᱨ ᱢᱩᱨᱢᱩ ᱢᱮᱱᱟᱭᱟ᱾ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱨᱚᱵᱤ ᱦᱟᱸᱥᱫᱟ, ᱚᱲᱟᱜ ᱫᱚ ᱥᱮᱥᱨᱟ, ᱜᱚᱞᱯᱚ 2, ᱩᱛᱛᱚᱨ ᱫᱤᱱᱟᱡᱽᱯᱩᱨ᱾ ᱟᱪᱪᱷᱟ᱾ ᱜᱚᱞᱯᱚ 2 ᱫᱚ ᱪᱮᱫ ᱠᱟᱱᱟ? ᱪᱟᱠᱩᱞᱤᱭᱟ ᱵᱤᱫᱷᱟᱱ ᱥᱚᱵᱷᱟ᱾ ᱟᱪᱪᱷᱟ, ᱪᱟᱠᱩᱞᱤᱭᱟ ᱵᱤᱫᱷᱟᱱ ᱥᱚᱵᱷᱟ, ᱪᱟᱠᱩᱞᱤᱭᱟ ᱛᱷᱟᱱᱟ᱾ ᱛᱷᱟᱱᱟ᱾ ᱴᱷᱤᱠ ᱟᱪᱷᱮ ᱵᱟᱝ? ᱱᱤᱭᱟᱹ ᱥᱚᱢᱟᱫᱷᱟᱱ ᱞᱮᱠᱷᱟᱱ ᱵᱷᱟᱜᱤᱜᱼᱟ, ᱡᱮᱢᱚᱱ ᱞᱟᱦᱟᱛᱮ ᱚᱠᱟ ᱞᱮᱠᱟ ᱵᱚᱱ ᱛᱟᱦᱮᱸ ᱠᱟᱱᱟ, ᱚᱱᱠᱟᱛᱮ ᱢᱤᱫ ᱥᱚᱸᱜᱮ ᱛᱮ ᱢᱤᱫ ᱰᱟᱦᱟᱨ ᱛᱮᱵᱚᱱ ᱛᱟᱲᱟᱢᱟ᱾ ᱟᱵᱚ ᱢᱟᱨᱟᱝ ᱜᱚᱢᱠᱮᱭᱟᱜ ᱚᱠᱟᱴᱟᱜ ᱟᱨᱫᱟᱥ ᱠᱟᱱ ᱛᱟᱭᱟ, ᱚᱱᱟ ᱡᱚᱛᱚ ᱦᱚᱲ ᱵᱚᱱ ᱠᱟᱹᱢᱤᱭᱮᱫᱟ᱾ ᱛᱚ ᱛᱮᱦᱮᱧ ᱵᱚᱱ ᱮ ᱴᱤᱢ ᱵᱤ ᱴᱤᱢᱚᱜᱼᱟ, ᱛᱟᱭᱚᱢ ᱛᱮᱢᱟ ᱟᱨᱦᱚᱸ ᱳᱭ ᱜᱷᱩᱨᱮ ᱜᱷᱟᱴᱮ ᱮᱭᱥᱮ ᱨᱮᱦᱚᱸ ᱢᱟ ᱦᱚᱲ ᱵᱟᱵᱚᱱ ᱧᱟᱢᱮᱫ ᱠᱚ᱾ ᱟᱨ ᱛᱮᱦᱮᱧ ᱡᱩᱫᱤ ᱟᱯᱟᱱ ᱟᱹᱯᱤᱱᱚᱜᱼᱟ ᱵᱚᱱ, ᱩᱱᱠᱩ ᱦᱚᱸ ᱵᱟᱠᱚ ᱧᱟᱢ ᱠᱚᱣᱟ, ᱥᱮ ᱱᱚᱛᱮ ᱦᱚᱸ ᱵᱟᱠᱚ ᱧᱟᱢ ᱠᱚᱣᱟ᱾ ᱮ ᱴᱤᱢ ᱨᱮᱱ ᱦᱚᱸ ᱵᱟᱹᱱᱩᱜ ᱠᱚᱣᱟ, ᱵᱤ ᱴᱤᱢ ᱨᱮᱱ ᱦᱚᱸ ᱵᱟᱝ᱾ ᱟᱫᱚ ᱱᱚᱝᱠᱟ ᱫᱚ ᱴᱷᱤᱠ ᱵᱟᱝ ᱦᱩᱭᱩᱜ ᱠᱟᱱᱟ, ᱡᱮᱢᱚᱱ ᱠᱤ ᱢᱤᱫ ᱥᱚᱸᱜᱮ ᱛᱮ ᱡᱮᱢᱚᱱ ᱵᱚᱱ ᱛᱟᱲᱟᱢ᱾ ᱩᱱᱠᱩ ᱞᱮᱠᱟ ᱫᱚ ᱪᱮᱫᱟᱜ ᱠᱟᱹᱢᱤ ᱞᱮᱠᱟ ᱫᱚ ᱚᱠᱚᱨ ᱧᱮᱞᱚᱜᱚᱜ ᱠᱟᱱᱟ? ᱛᱮᱦᱮᱧ ᱟᱵᱚ ᱵᱚᱱ ᱵᱷᱟᱜᱚᱜᱚᱜ ᱠᱟᱱᱟ, ᱟᱫᱚ ᱠᱟᱹᱢᱤ ᱫᱚ ᱪᱤᱠᱟ ᱛᱮᱵᱚᱱ ᱠᱟᱹᱢᱤᱭᱟ? ᱩᱱᱠᱩ ᱳᱭ ᱯᱷᱮᱨ ᱩᱱᱠᱩ ᱠᱚ ᱦᱚᱲ ᱜᱮ, ᱜᱷᱟᱱᱮ ᱦᱟᱸᱰᱮ, ᱜᱷᱟᱱᱮ ᱦᱟᱸᱰᱮ, ᱚᱱᱠᱟ ᱫᱚ ᱵᱟᱝ᱾ ᱚᱱᱟᱛᱤᱧ ᱢᱮᱱᱫᱟ ᱡᱮ ᱠᱟᱹᱢᱤ ᱫᱟᱲᱮᱜ ᱜᱮᱭᱟ ᱠᱤᱱ, ᱠᱤᱱᱛᱩ ᱱᱚᱣᱟ ᱠᱚ ᱥᱟᱞᱦᱟ ᱠᱟᱛᱮ ᱡᱚᱛᱚ ᱦᱚᱲ ᱱᱤᱭᱟᱹ ᱛᱮᱵᱚᱱ ᱠᱟᱹᱢᱤᱭᱟ, ᱤᱧ ᱫᱚᱧ ᱢᱮᱱᱟ᱾ ᱥᱮ ᱪᱮᱫ ᱮᱢ ᱢᱮᱱᱟ? ᱟᱫᱚ ᱚᱱᱠᱟ ᱛᱮᱜᱮ ᱵᱚᱱ ᱟᱫ ᱪᱟᱵᱟᱜ ᱠᱟᱱ ᱦᱚᱲ ᱢᱟ᱾ ᱤᱧᱟᱹᱜ ᱫᱚ ᱫᱩᱞᱩ ᱠᱤᱥᱠᱩ ᱧᱩᱛᱩᱢ ᱫᱚ, ᱵᱞᱚᱠ ᱵᱷᱟᱭᱤᱥ ᱯᱨᱮᱥᱤᱰᱮᱱᱴ ᱠᱟᱱᱟᱞᱤᱧ ᱱᱤᱛᱚᱜ ᱵᱚᱨᱛᱚᱢᱟᱱ ᱨᱮᱫᱚ᱾ ᱟᱫᱚ ᱚᱱᱮ ᱚᱱᱟ ᱜᱮᱞᱤᱧ ᱠᱟᱹᱢᱤ ᱵᱟᱲᱟᱭᱟ᱾ ᱟᱹᱛᱩ ᱧᱩᱛᱩᱢ, ᱟᱹᱛᱩ ᱧᱩᱛᱩᱢ? ᱟᱹᱛᱩ ᱧᱩᱛᱩᱢ ᱫᱚ ᱪᱚᱯᱲᱟᱵᱟᱲᱤ, ᱯᱳᱥᱴ ᱵᱟᱡᱟᱨᱜᱟᱸᱣ, ᱛᱷᱟᱱᱟ? ᱛᱷᱟᱱᱟ ᱰᱟᱞᱠᱚᱞᱟ, ᱩᱛᱛᱚᱨ ᱫᱤᱱᱟᱡᱽᱯᱩᱨ᱾ ᱩᱛᱛᱚᱨ ᱫᱤᱱᱟᱡᱽᱯᱩᱨ᱾ ᱫᱩᱞᱩ ᱠᱤᱥᱠᱩ, ᱥᱮᱸᱜᱮᱞ ᱯᱟᱨᱜᱟᱱᱟ, ᱩᱛᱛᱚᱨ ᱫᱤᱱᱟᱡᱽᱯᱩᱨ᱾ ᱱᱩᱭ ᱜᱚᱢᱠᱮᱭᱟᱜ ᱵᱷᱤᱰᱤᱭᱳ ᱟᱨᱦᱚᱸ ᱦᱤᱡᱩᱜᱚᱜ ᱠᱟᱱᱟ, ᱱᱤᱭᱟᱹ ᱫᱤᱥᱚᱢ ᱠᱷᱚᱵᱚᱨ ᱨᱮᱜᱮ ᱟᱯᱞᱳᱰ ᱢᱮᱱᱟᱜᱼᱟ᱾ ᱱᱩᱭᱟᱜ ᱵᱷᱤᱰᱤᱭᱳ ᱥᱮᱱ ᱠᱟᱛᱮ ᱯᱮ ᱧᱮᱞ ᱫᱟᱲᱮᱭᱟᱜᱼᱟ, ᱯᱟᱨᱴ 2 ᱵᱷᱤᱰᱤᱭᱳ ᱱᱩᱭᱟᱜ ᱫᱚ᱾